ᱪᱟᱞᱟᱣᱮᱱ 10 ᱡᱟᱱᱩᱣᱟᱨᱤ 2021, ᱛᱮᱦᱮᱧ ᱱᱚᱜᱼᱚᱭ ᱟᱨᱦᱚᱸ ᱱᱚᱣᱟ ᱥᱟᱨᱚᱥᱠᱚᱬᱟ ᱵᱞᱚᱠ ᱨᱮ ᱛᱮᱦᱮᱧ ᱟᱨᱦᱚᱸ ᱱᱚᱣᱟ ᱯᱩᱠᱷᱩᱨᱤᱭᱟᱹ ᱯᱚᱧᱪᱟᱭᱮᱛ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱨᱚᱥᱠᱚᱬᱟ ᱵᱞᱚᱠ ᱠᱚᱢᱤᱴᱤ ᱨᱤᱱ ᱠᱟᱹᱢᱤᱭᱟᱹ ᱠᱚᱲᱟ ᱠᱚ, ᱥᱮᱸᱜᱮᱞ ᱠᱚᱲᱟ ᱠᱚ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱠᱚᱣᱟᱜ ᱱᱤᱨᱫᱮᱥ ᱛᱮ ᱡᱟᱦᱟᱸ ᱪᱟᱞᱟᱣᱮᱱ 20 ᱛᱟᱹᱨᱤᱠᱷ ᱠᱷᱚᱱ, 20 ᱰᱤᱥᱮᱢᱵᱚᱨ 2020 ᱠᱷᱚᱱ ᱥᱟᱜᱟᱲ ᱫᱟᱹᱲ ᱨᱮᱱᱟᱜ ᱟᱵᱚ ᱛᱮᱦᱮᱧ ᱵᱚᱱ ᱜᱚᱴᱟ ᱟᱠᱟᱫᱼᱟ ᱡᱮ ᱱᱚᱣᱟ ᱥᱟᱜᱟᱲ ᱢᱟᱫᱽᱫᱷᱚᱢ ᱛᱮ ᱟᱵᱚᱨᱤᱱ ᱥᱟᱨᱱᱟ ᱫᱷᱚᱨᱚᱢ ᱦᱚᱲ, ᱡᱟᱦᱮᱨ ᱜᱟᱲ ᱵᱚᱸᱜᱟ ᱵᱩᱨᱩ ᱦᱚᱲ ᱠᱚ, ᱥᱟᱨᱱᱟ ᱫᱷᱚᱨᱚᱢ ᱦᱚᱲ ᱵᱚᱱ ᱪᱮᱸᱜᱷᱟ ᱪᱤᱨᱜᱟᱹᱞ ᱠᱟᱛᱮ ᱵᱚᱱ ᱡᱟᱜᱽᱣᱟᱨ ᱡᱩᱢᱤᱫ ᱠᱚᱣᱟ᱾ ᱟᱫᱚ ᱱᱚᱣᱟ ᱠᱟᱹᱢᱤ ᱦᱚᱨᱟ ᱛᱮᱦᱮᱧ ᱱᱚᱰᱮ ᱟᱵᱚ ᱞᱟᱜᱟᱛᱟᱨ ᱪᱟᱹᱞᱩ ᱟᱠᱟᱱ ᱜᱮᱭᱟ ᱟᱨ ᱱᱚᱣᱟ ᱢᱮᱱᱟᱜ ᱜᱮᱭᱟ ᱱᱤᱛ ᱥᱟᱜᱟᱲ ᱦᱚᱸ᱾ ᱟᱫᱚ ᱱᱚᱣᱟ ᱱᱮᱥ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱫᱚ ᱱᱚᱜᱼᱚᱭ ᱥᱟᱠᱨᱟᱛ ᱥᱮᱴᱮᱨᱚᱜ ᱠᱟᱱ ᱨᱮᱦᱚᱸ ᱱᱤᱛ ᱦᱚᱸ ᱥᱟᱞᱠᱷᱟᱱ ᱢᱩᱨᱢᱩ ᱜᱚᱢᱠᱮ ᱫᱚ ᱟᱵᱚ ᱫᱷᱚᱨᱚᱢ ᱠᱳᱰ ᱥᱟᱨᱱᱟ ᱫᱷᱚᱨᱚᱢ ᱡᱤᱛᱠᱟᱹᱨ ᱞᱟᱹᱜᱤᱫ ᱛᱮ ᱢᱚᱬᱮ ᱜᱚᱴᱟᱝ ᱨᱟᱡᱽ ᱫᱟᱬᱟᱱ ᱨᱮ ᱢᱮᱱᱟᱭᱟ᱾ ᱟᱫᱚ ᱛᱮᱦᱮᱧ ᱥᱟᱞᱠᱷᱟᱱ ᱢᱩᱨᱢᱩ ᱛᱟᱹᱠᱤᱱ ᱱᱚᱣᱟ ᱢᱤᱫᱴᱟᱝ ᱟᱵᱚᱣᱟᱜ ᱡᱟᱦᱟᱸ ᱩᱢᱮᱨ ᱨᱮ ᱱᱤᱛᱚᱜ ᱟᱵᱚ ᱠᱚ ᱞᱟᱹᱜᱤᱫ ᱥᱟᱨᱱᱟ ᱫᱷᱚᱨᱚᱢ ᱤᱫᱤ ᱠᱟᱛᱮ ᱠᱤᱱ ᱯᱚᱨᱤᱥᱨᱚᱢᱮᱜᱼᱟ ᱠᱤᱱ, ᱠᱷᱟᱴᱟᱜ ᱠᱟᱱᱟ ᱠᱤᱱ, ᱟᱹᱰᱤ ᱜᱚᱨᱚᱵᱽ ᱨᱮᱱᱟᱜ ᱠᱟᱛᱷᱟ᱾ ᱛᱮᱦᱮᱧ ᱟᱵᱚ ᱟᱹᱫᱤᱵᱟᱹᱥᱤ ᱠᱚ ᱥᱟᱨᱱᱟ ᱫᱷᱚᱨᱚᱢ ᱡᱤᱛᱠᱟᱹᱨ ᱞᱟᱹᱜᱤᱫ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱱᱚᱝᱠᱟᱱ ᱱᱮᱛᱟ, ᱱᱚᱝᱠᱟᱱ ᱞᱤᱰᱟᱨ ᱟᱨ ᱟᱹᱠᱤᱱᱟᱜ ᱱᱤᱛᱤ, ᱨᱚᱬᱱᱤᱛᱤ, ᱠᱟᱹᱢᱤᱦᱚᱨᱟ, ᱥᱚᱝᱜᱚᱴᱷᱚᱱ, ᱴᱟᱨᱜᱮᱴ ᱡᱟᱦᱟᱸ ᱵᱚᱱ ᱧᱮᱞᱮᱫ ᱛᱟᱹᱠᱤᱱᱟ, ᱛᱮᱦᱮᱧ ᱩᱱᱠᱤᱱᱟᱜ ᱱᱤᱨᱫᱮᱥ ᱛᱮ ᱛᱮᱦᱮᱧ ᱡᱟᱦᱟᱸ ᱟᱵᱚ ᱥᱟᱨᱱᱟ ᱫᱷᱚᱨᱚᱢ ᱥᱟᱜᱟᱲᱮ ᱫᱟᱹᱲ ᱠᱟᱜᱼᱟ᱾ ᱟᱫᱚ ᱱᱚᱣᱟ ᱥᱟᱜᱟᱲ ᱛᱮ ᱛᱮᱦᱮᱧ ᱟᱞᱮ ᱱᱚᱣᱟ ᱥᱟᱨᱚᱥᱠᱚᱬᱟ ᱵᱞᱚᱠ ᱨᱤᱱ ᱥᱟᱱᱟᱢ ᱟᱹᱛᱩ ᱨᱤᱱ ᱢᱟᱹᱡᱷᱤ ᱯᱟᱨᱜᱟᱱᱟ, ᱡᱚᱜᱚ ᱜᱚᱰᱮᱛ, ᱱᱟᱭᱠᱮ ᱥᱟᱞᱟᱜ ᱵᱩᱫᱽᱫᱷᱤᱡᱤᱵᱤ, ᱜᱮᱭᱟᱱᱤ, ᱚᱞᱚᱜ ᱯᱟᱹᱴᱷᱩᱣᱟᱹ ᱠᱚᱲᱟ ᱠᱩᱲᱤ, ᱪᱟᱹᱠᱨᱤᱭᱟᱹ, ᱟᱭᱢᱟ ᱥᱚᱝᱜᱚᱴᱷᱚᱱ ᱨᱤᱱ ᱟᱹᱭᱩᱨᱤᱭᱟᱹ, ᱟᱭᱢᱟ ᱨᱟᱡᱽᱱᱤᱛᱤᱠ ᱫᱚᱞ ᱨᱤᱱ ᱟᱹᱭᱩᱨᱤᱭᱟᱹ ᱠᱚ, ᱢᱟ ᱛᱮᱦᱮᱧ ᱱᱚᱣᱟ ᱥᱟᱞᱠᱷᱟᱱ ᱢᱩᱨᱢᱩᱣᱟᱜ ᱱᱤᱨᱫᱮᱥ ᱛᱮ ᱫᱟᱹᱲ ᱟᱠᱟᱫ ᱥᱟᱜᱟᱲ ᱛᱮ ᱟᱯᱮ ᱪᱮᱸᱜᱷᱟᱜ ᱯᱮ, ᱪᱤᱨᱜᱟᱹᱞᱚᱜ ᱯᱮ᱾ ᱛᱮᱦᱮᱧ ᱟᱵᱚ ᱥᱟᱨᱱᱟ ᱫᱷᱚᱨᱚᱢ ᱠᱳᱰ ᱡᱩᱫᱤ ᱵᱟᱵᱚᱱ ᱧᱟᱢᱟ, ᱛᱮᱦᱮᱧ ᱟᱵᱚᱣᱟᱜ ᱥᱚᱢᱟᱡᱽ ᱛᱮᱦᱮᱧ ᱢᱟᱞᱚᱴᱚᱜᱼᱟ, ᱮᱴᱟᱜ ᱫᱷᱚᱨᱚᱢ ᱨᱮ ᱟᱵᱚ ᱠᱚ ᱞᱮᱠᱷᱟᱭᱮᱫ ᱵᱚᱱᱟ, ᱡᱟᱦᱟᱸ ᱯᱷᱚᱞ ᱨᱮ ᱛᱮᱦᱮᱧ ᱟᱵᱚ ᱟᱹᱰᱤ ᱦᱟᱞᱚᱛ ᱨᱮ ᱢᱮᱱᱟᱜ ᱵᱚᱱᱟ᱾ ᱟᱫᱚ ᱚᱱᱟᱛᱮ ᱛᱮᱦᱮᱧ ᱱᱚᱣᱟ ᱥᱟᱨᱱᱟ ᱫᱷᱚᱨᱚᱢ ᱥᱟᱜᱟᱲ ᱨᱮᱱᱟᱜ ᱡᱚᱥ ᱛᱮ ᱟᱵᱚ ᱱᱤᱛᱚᱜ ᱡᱚᱛᱚ ᱥᱚᱝᱜᱚᱴᱷᱚᱱ ᱨᱤᱱ ᱟᱹᱭᱩᱨᱤᱭᱟᱹ ᱠᱚ, ᱡᱚᱛᱚ ᱱᱮᱛᱟ ᱠᱚ, ᱛᱮᱦᱮᱧ ᱟᱯᱮ ᱱᱚᱣᱟ ᱵᱤᱪᱟᱹᱨ ᱯᱮ᱾ ᱟᱨ ᱛᱮᱦᱮᱧ ᱟᱵᱚ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱦᱟᱨ ᱦᱟᱞ ᱛᱮ ᱛᱮᱦᱮᱧ ᱟᱵᱚ ᱵᱚᱱ ᱦᱟᱛᱟᱣᱟ᱾ ᱚᱱᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱫᱚ ᱨᱚᱬᱱᱤᱛᱤ ᱥᱟᱯᱲᱟᱣ ᱟᱠᱟᱫᱼᱟᱭ᱾ ᱡᱮ ᱟᱨ ᱵᱷᱟᱨᱚᱛ ᱥᱚᱨᱠᱟᱨ ᱟᱞᱴᱤᱢᱮᱴᱟᱢ ᱵᱚᱱ ᱮᱢ ᱟᱠᱟᱣᱟᱫᱮᱭᱟ, ᱱᱚᱣᱟ ᱡᱩᱫᱤ ᱟᱵᱚ ᱦᱤᱡᱩᱜ ᱠᱟᱱ 31 ᱡᱟᱱᱩᱣᱟᱨᱤ 2021 ᱛᱮ ᱛᱮᱦᱮᱧ ᱟᱵᱚ ᱥᱟᱨᱱᱟ ᱫᱷᱚᱨᱚᱢ ᱵᱷᱟᱨᱚᱛ ᱥᱚᱨᱠᱟᱨ ᱵᱟᱭ ᱮᱢᱟ ᱵᱚᱱᱟ, ᱮᱱᱠᱷᱟᱱ ᱟᱵᱚ ᱚᱱᱤᱨᱫᱤᱥᱴᱚ ᱠᱟᱞ ᱞᱟᱹᱜᱤᱫ ᱵᱚᱱ ᱥᱟᱯᱲᱟᱜ ᱢᱟ ᱨᱮᱞ ᱨᱳᱰ ᱪᱟᱠᱟ ᱡᱟᱢ ᱞᱟᱹᱜᱤᱫ 31 ᱡᱟᱱᱩᱣᱟᱨᱤ 2021 ᱦᱤᱞᱳᱜ᱾ ᱟᱫᱚ ᱢᱟ ᱵᱚᱭᱦᱟ ᱢᱤᱥᱤ ᱠᱚ, ᱯᱟᱹᱴᱷᱩᱣᱟᱹ ᱠᱚᱲᱟ ᱠᱩᱲᱤ ᱠᱚ, ᱢᱟᱹᱡᱷᱤ ᱯᱟᱨᱜᱟᱱᱟ ᱡᱚᱜᱚ ᱜᱚᱰᱮᱛ ᱱᱟᱭᱠᱮ ᱠᱚ ᱥᱟᱞᱟᱜ ᱛᱮ ᱥᱟᱱᱟᱢ ᱪᱟᱹᱠᱨᱤᱭᱟᱹ, ᱥᱟᱱᱟᱢ ᱥᱚᱝᱜᱚᱴᱷᱚᱱ ᱨᱤᱱ ᱟᱹᱭᱩᱨᱤᱭᱟᱹ ᱠᱚ, ᱥᱟᱱᱟᱢ ᱛᱮᱦᱮᱧ ᱟᱵᱚ ᱨᱟᱡᱽᱱᱳᱭᱛᱤᱠ ᱫᱚᱞ ᱨᱤᱱ ᱱᱮᱛᱟ ᱠᱚ, ᱚᱱᱟ ᱯᱷᱟᱹᱞᱛᱩ ᱡᱩᱢᱵᱽᱲᱤ ᱠᱩᱢᱵᱽᱲᱩ ᱢᱟᱹᱨᱩᱜ ᱫᱚ ᱟᱞᱚᱯᱮ ᱨᱟᱡᱽᱱᱤᱛᱤᱭᱟ᱾ ᱛᱮᱦᱮᱧ ᱟᱵᱚ ᱫᱷᱚᱨᱚᱢ ᱵᱟᱧᱪᱟᱣ ᱞᱟᱹᱜᱤᱫ ᱛᱮᱦᱮᱧ ᱢᱤᱫᱴᱟᱝ ᱨᱚᱬᱱᱤᱛᱤ ᱥᱟᱯᱲᱟᱣ ᱟᱠᱟᱱᱟ, ᱚᱱᱟᱨᱮ ᱛᱮᱦᱮᱧ ᱵᱚᱱ ᱥᱟᱢᱟᱝᱚᱜ ᱢᱟᱵᱚᱱ, ᱦᱤᱡᱩᱜ ᱢᱟᱵᱚᱱ, ᱛᱚᱵᱮᱭᱮᱱᱟ ᱟᱵᱚ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱵᱚᱱ ᱡᱤᱛᱠᱟᱹᱨ ᱫᱟᱲᱮᱭᱟᱜᱼᱟ᱾ ᱟᱨ ᱱᱚᱣᱟ ᱫᱷᱟᱹᱨᱛᱤ ᱨᱮ ᱛᱮᱦᱮᱧ ᱟᱵᱚ ᱦᱚᱸ ᱮᱴᱟᱜ ᱢᱟᱱᱣᱟ ᱠᱚ ᱞᱮᱠᱟ, ᱮᱴᱟᱜ ᱫᱷᱚᱨᱚᱢ ᱨᱤᱱ ᱢᱟᱱᱣᱟ ᱠᱚ ᱞᱮᱠᱟ ᱟᱵᱚ ᱦᱚᱸ ᱢᱟᱱᱣᱟ ᱞᱮᱠᱟ ᱵᱚᱱ ᱧᱮᱞᱚᱜᱼᱟ᱾ ᱟᱫᱚ ᱢᱟ ᱛᱮᱦᱮᱧ ᱱᱚᱣᱟ ᱥᱟᱨᱱᱟ ᱫᱷᱚᱨᱚᱢ ᱥᱟᱜᱟᱲ ᱦᱚᱛᱮᱛᱮ ᱱᱚᱣᱟ ᱥᱚᱱᱫᱮᱥ ᱞᱮ ᱮᱢᱮᱜᱼᱟ᱾ ᱟᱞᱮ ᱜᱮ ᱥᱟᱨᱚᱥᱠᱚᱬᱟ ᱵᱞᱚᱠ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱ᱾